ᱦᱮᱞᱳ ᱜᱟᱭᱤᱥ, ᱥᱟᱱᱟᱢ ᱠᱚ ᱡᱚᱦᱟᱨ ᱜᱮ ᱟᱨ ᱢᱤᱫᱴᱟᱝ ᱱᱟᱭᱟ ᱵᱞᱚᱜ ᱵᱷᱤᱰᱤᱭᱳ ᱨᱮ᱾ ᱛᱮᱦᱮᱧ ᱫᱚ ᱵᱞᱚᱜ ᱥᱴᱟᱨᱴ ᱦᱩᱭᱩᱜ ᱠᱟᱱᱟ ᱚᱲᱟᱜ ᱠᱷᱚᱱ ᱜᱮ, ᱟᱨ ᱛᱮᱦᱮᱧ ᱫᱚᱞᱮ ᱪᱟᱞᱟᱜ ᱠᱟᱱᱟ ᱠᱟᱹᱴᱤᱡ ᱵᱚᱸᱜᱟ ᱵᱩᱨᱩ ᱞᱟᱹᱜᱤᱫ᱾ ᱟᱨ ᱛᱮᱦᱮᱧ ᱫᱚ ᱢᱟᱱᱥᱤᱠ ᱞᱮ ᱥᱚᱫᱟ ᱟᱞᱮ ᱪᱷᱳᱴᱩᱣᱟᱜ᱾ ᱤᱧ ᱟᱨ ᱟᱞᱮ ᱪᱷᱳᱴᱩ ᱛᱟᱞᱮ ᱡᱚᱛᱚ ᱥᱟᱯᱲᱟᱣ ᱟᱠᱟᱱᱟᱞᱮ᱾ ᱪᱷᱳᱴᱩ ᱛᱟᱞᱮ ᱛᱮᱦᱮᱧ ᱴᱟᱠᱞᱩᱜ ᱟᱭ᱾ ᱱᱚᱛᱮ ᱢᱮᱰᱟᱢ ᱦᱚᱸ ᱨᱮᱰᱤ ᱠᱟᱱᱟᱭ᱾ ᱪᱮ ᱪᱷᱳᱴᱩ? ᱟᱞᱮ ᱪᱷᱳᱴᱩ ᱫᱚ ᱢᱮᱱᱮᱫᱼᱟ, "ᱵᱟᱹᱧ ᱴᱟᱠᱞᱩᱜᱼᱟ᱾" ᱛᱚ ᱴᱷᱤᱠ ᱜᱮᱭᱟ, ᱪᱚᱞᱚ ᱛᱚᱵᱮ᱾ ᱟᱨ ᱢᱟᱱᱥᱤᱝ ᱛᱤᱠᱤᱱ ᱦᱚᱸᱠᱤᱱ ᱦᱤᱡᱩᱜ ᱠᱟᱱᱟ, ᱵᱟᱭᱤᱠ ᱛᱮᱜᱮ ᱞᱮ ᱪᱟᱞᱟᱜᱼᱟ ᱛᱮᱦᱮᱧ ᱫᱚ᱾ ᱪᱚᱞᱚ ᱛᱚᱵᱮ ᱪᱟᱞᱟᱜ ᱟᱵᱚᱱ ᱱᱤᱛᱚᱜ ᱫᱚ, ᱟᱨ ᱞᱟᱣᱡᱚᱲᱟ ᱨᱮᱵᱚᱱ ᱧᱟᱯᱟᱢᱟ᱾ ᱪᱚᱞᱚ ᱛᱚᱵᱮ᱾ ᱫᱚᱢᱮ ᱩᱰᱟᱹ ᱠᱮᱫ ᱫᱚᱭ᱾ ᱪᱤᱠᱟᱹᱭᱮ? ᱥᱮᱴᱮᱨ ᱟᱠᱟᱱᱟ ᱥᱟᱫᱷᱮᱱ ᱦᱳᱴᱮᱞ ᱫᱚ, ᱥᱮᱴᱮᱨ ᱟᱠᱟᱱᱟ᱾ ᱟᱨ ᱱᱚᱛᱮ ᱢᱟᱱᱥᱤᱝ ᱛᱤᱠᱤᱱ ᱦᱚᱸᱠᱤᱱ ᱦᱮᱡ ᱟᱠᱟᱱᱟ, ᱞᱚᱞᱚ ᱜᱟᱹᱰᱤ ᱠᱤᱱ ᱟᱹᱜᱩ ᱟᱠᱟᱫ ᱛᱟᱦᱮᱸᱫ᱾ ᱟᱨ ᱨᱮᱦᱟᱱ ᱛᱟᱞᱮ ᱩᱞᱟᱹ ᱠᱮᱜᱼᱟᱭ, ᱵᱮᱥ ᱵᱟᱭ ᱵᱩᱡᱷᱟᱹᱣᱮᱫᱼᱟ᱾ ᱛᱚ ᱴᱷᱤᱠ ᱜᱮᱭᱟ, ᱪᱚᱞᱚ ᱛᱚᱵᱮ ᱪᱟᱞᱟᱜ ᱱᱩᱭᱴᱟᱜ ᱦᱟᱛᱟᱣ ᱦᱩᱭᱱᱟ᱾ ᱩᱱᱟᱹᱜ ᱥᱮᱬᱟ ᱜᱮ, ᱵᱮᱥᱤ ᱫᱚ ᱵᱟᱭ ᱥᱮᱬᱟ, ᱴᱷᱤᱠ ᱜᱮᱭᱟ᱾ ᱦᱮᱞᱳ᱾ ᱦᱮᱡ ᱮᱱᱟ ᱠᱚ ᱟᱨ ᱱᱤᱛᱚᱜ ᱫᱚᱞᱮ ᱵᱚᱞᱚᱜᱼᱟ᱾ ᱱᱚᱣᱟ ᱫᱚ ᱠᱟᱱᱟ ᱢᱚᱱᱫᱤᱨ ᱴᱟᱜ, ᱦᱟᱹᱛᱤᱠᱷᱮᱫᱟ ᱢᱚᱱᱫᱤᱨ ᱨᱮᱱᱟᱜ ᱜᱮᱴ᱾ ᱵᱮᱥ ᱜᱮᱭᱟ, 3 ᱥᱟᱞ ᱯᱚᱨᱮ ᱦᱮᱡ ᱦᱩᱭᱩᱜ ᱠᱟᱱᱟ᱾ ᱪᱚᱞᱚ ᱛᱚᱵᱮ ᱪᱟᱞᱟᱜ ᱵᱚᱱ, ᱵᱚᱞᱚᱜ ᱟᱵᱚᱱ ᱱᱤᱛᱚᱜ ᱟᱨ ᱵᱷᱤᱛᱤᱨ ᱨᱮᱱᱟᱜ ᱵᱚᱱ ᱧᱮᱞ ᱞᱮᱜᱮ᱾ ᱪᱷᱳᱴᱩ ᱛᱟᱞᱮ ᱱᱤᱛᱚᱜ ᱴᱟᱠᱞᱟᱜ ᱠᱟᱱᱟᱭ᱾ Hero cutting. ᱦᱮᱸ ᱪᱷᱳᱴᱩ? Hello, hello, hello. ᱩᱵ ᱛᱟᱭ ᱦᱩᱭᱱᱟ᱾ ᱩᱵ ᱠᱟᱫᱮᱭᱟ ᱠᱚ, ᱪᱷᱳᱴᱳ ᱪᱷᱳᱴᱳ ᱠᱟᱛᱮ ᱠᱚ ᱩᱵ ᱛᱟᱭ᱾ ᱱᱤᱛᱚᱜ ᱠᱚ ᱴᱟᱠᱞᱩᱭᱮᱭᱟ᱾ ᱜᱩᱰ ᱵᱚᱭ ᱠᱟᱱᱟᱢ ᱥᱮ ᱪᱷᱳᱴᱩ? ᱵᱟᱢ ᱞᱟᱲᱟᱜᱼᱟ, ᱦᱮᱸ? ᱦᱩᱭᱱᱟ ᱴᱟᱠᱞᱩ ᱪᱮᱛᱟᱱ ᱠᱷᱚᱱ ᱧᱮᱞ ᱠᱟᱛᱮ ᱥᱤᱡᱚ᱾ ᱟᱨ ᱪᱤᱠᱟᱹ ᱱᱚᱝᱠᱟ ᱧᱮᱞᱚᱜ ᱠᱟᱱᱟᱭ? ᱮ ᱪᱟᱹᱰᱩ, ᱪᱟᱹᱰᱩ᱾ ᱞᱩᱠ ᱛᱟᱭ ᱪᱮᱧᱡᱽ ᱮᱱᱟ ᱱᱤᱛᱚᱜ᱾ ᱴᱟᱠᱞᱩᱭᱮᱱᱟᱭ ᱥᱮ ᱟᱞᱮ ᱪᱷᱩᱴᱩ ᱛᱟᱞᱮ᱾ ᱴᱷᱤᱠ ᱜᱮᱭᱟ, ᱪᱚᱞᱚ ᱛᱚᱵᱮ ᱱᱤᱛᱚᱜ ᱫᱚ ᱪᱟᱞᱟᱜ ᱟᱵᱚᱱ ᱵᱚᱸᱜᱟ ᱵᱩᱨᱩ ᱞᱟᱹᱜᱤᱫ᱾ ᱟᱨ ᱱᱤᱛᱚᱜ ᱫᱚᱞᱮ ᱤᱫᱤᱭᱮ ᱠᱟᱱᱟ ᱵᱷᱮᱲᱟ ᱴᱟᱜ ᱜᱮ ᱥᱟᱵ ᱠᱟᱛᱮ ᱵᱷᱤᱛᱤᱨ ᱥᱮᱱ, ᱟᱨ ᱚᱸᱰᱮ ᱞᱮ ᱵᱚᱸᱜᱟ ᱵᱩᱨᱩᱭᱟ᱾ ᱡᱟᱸᱜᱟ ᱠᱚ ᱫᱚᱢᱮ ᱞᱚᱞᱚ ᱠᱟᱱᱟ, ᱠᱷᱟᱹᱞᱤ ᱡᱟᱸᱜᱟ ᱛᱮᱞᱮ ᱵᱚᱞᱚᱭᱮᱱᱟ᱾ ᱪᱚᱞᱚ ᱛᱚᱵᱮ ᱪᱟᱞᱟᱜ ᱟᱵᱚᱱ, ᱛᱮᱦᱮᱧ ᱫᱚ ᱩᱱᱟᱹᱜ ᱵᱷᱤᱲ ᱵᱟᱹᱱᱩᱜᱼᱟ ᱱᱟᱦᱟᱜ, ᱛᱩᱨᱟᱹᱱᱛ ᱜᱮ ᱱᱟᱦᱟᱜ ᱦᱩᱭᱩᱜᱼᱟ᱾ ᱞᱮ ᱵᱚᱞᱚᱭᱮᱱᱟ ᱵᱷᱤᱛᱤᱨ, ᱱᱟᱡᱟᱨᱟ ᱫᱚ ᱱᱚᱝᱠᱟ ᱜᱮ, ᱱᱚᱛᱮ ᱨᱮ ᱟᱹᱨᱩᱵᱚᱜ ᱠᱟᱱᱟ ᱠᱚ ᱟᱨ ᱚᱱᱛᱮ ᱫᱚᱵᱚ ᱵᱚᱞᱚᱜᱼᱟ ᱵᱷᱤᱛᱤᱨ ᱥᱮᱱ᱾ ᱪᱚᱞᱚ ᱛᱚᱵᱮ ᱵᱷᱮᱲᱟ ᱵᱚ ᱤᱫᱤᱭᱮᱭᱟ ᱟᱨ ᱵᱚ ᱵᱚᱸᱜᱟᱭᱮᱭᱟ᱾ ᱪᱷᱳᱴᱳ, ᱟᱢ ᱫᱚ ᱢᱟᱢᱤ ᱥᱟᱞᱟᱜ ᱫᱩ, ᱦᱮᱸ? ᱢᱟᱢᱤ ᱥᱟᱞᱟᱜ ᱫᱩ, ᱢᱟᱢᱤ ᱥᱟᱞᱟᱜ᱾ ᱟᱨ ᱵᱚ ᱪᱟᱞᱟᱜᱼᱟ ᱱᱟᱦᱟᱜ᱾ ᱵᱚᱸᱜᱟ ᱵᱩᱨᱩ ᱠᱚᱫᱚ ᱦᱩᱭᱱᱟ, ᱱᱤᱛᱚᱜ ᱫᱚ ᱠᱟᱹᱴᱤᱡ ᱡᱚᱢ ᱵᱟᱲᱟ ᱦᱩᱭᱩᱜᱼᱟ᱾ ᱟᱨ ᱨᱮᱰ ᱵᱩᱞ ᱤᱧ ᱧᱩᱭᱮᱫᱼᱟ, ᱤᱧ ᱫᱚ ᱨᱮᱰ ᱵᱩᱞ ᱤᱧ ᱧᱩᱭᱮᱫᱼᱟ, ᱟᱨ ᱢᱟᱱᱥᱤᱝ ᱫᱚ ᱧᱩᱭᱮᱫᱼᱟ ᱢᱚᱱᱥᱴᱟᱨ᱾ ᱪᱚᱞᱚ ᱛᱚᱵᱮ ᱱᱤᱛᱚᱜ ᱫᱚ ᱪᱟᱞᱟᱜ ᱟᱵᱚᱱ᱾ ᱟᱹᱰᱤ ᱠᱚᱲᱚᱢ ᱠᱟᱱᱟ᱾ ᱱᱚᱛᱮ ᱥᱮᱱ ᱛᱮᱠᱚ ᱦᱤᱡᱩᱜ ᱠᱟᱱᱟ, ᱛᱟᱺᱜᱤ ᱟᱠᱟᱫ ᱠᱤᱱᱟᱞᱤᱧ ᱦᱟᱸᱜ᱾ ᱱᱤᱛᱚᱝ ᱚᱲᱟᱜ ᱞᱮ ᱪᱟᱞᱟᱜ ᱠᱟᱱᱟ, ᱠᱟᱹᱢᱤ ᱠᱚ ᱵᱮᱱᱟᱣ ᱦᱩᱭᱱᱟ᱾ ᱟᱢᱟᱜ ᱟᱭᱯᱷᱳᱱ᱾ ᱛᱮᱦᱮᱧ ᱫᱚ ᱫᱚᱥᱟᱨ ᱢᱟᱦᱟ ᱫᱤᱱ ᱠᱟᱱᱟ᱾ ᱦᱚᱞᱟᱱᱟᱜ ᱵᱞᱚᱜ ᱴᱟᱜ ᱫᱚ ᱵᱟᱵᱚ ᱪᱟᱵᱟ ᱫᱟᱲᱮᱭᱟᱫᱟ, ᱠᱟᱹᱴᱤᱡ ᱵᱤᱡᱤ ᱨᱮᱜᱮ ᱦᱩᱭᱱᱟ᱾ ᱦᱮᱡ ᱠᱟᱛᱮ ᱠᱷᱤᱪᱲᱤ ᱵᱟᱲᱟ ᱦᱩᱭᱱᱟ, ᱟᱨ ᱜᱟᱛᱮ ᱠᱚᱠᱚ ᱦᱮᱡ ᱮᱱᱟ, ᱡᱚᱢ ᱵᱟᱲᱟ ᱦᱩᱭᱱᱟ, ᱛᱚ ᱚᱱᱟ ᱨᱮ ᱠᱟᱹᱴᱤᱡ ᱞᱮᱴ ᱮᱱᱟ᱾ ᱴᱷᱤᱠ ᱜᱮᱭᱟ, ᱛᱚᱵᱮ ᱱᱚᱜᱼᱚ ᱱᱚᱝᱠᱟ ᱵᱷᱤᱰᱤᱭᱳ ᱴᱟᱜ ᱛᱟᱦᱮᱸ ᱞᱮᱱᱟ᱾ ᱡᱩᱫᱤ ᱡᱟᱦᱟᱸᱭ ᱠᱚ ᱠᱩᱥᱤᱭᱟᱜ ᱠᱟᱱᱟ ᱯᱮ ᱠᱷᱟᱱ ᱵᱷᱤᱰᱤᱭᱳ ᱞᱟᱭᱤᱠ ᱟᱯᱮ ᱟᱨ ᱪᱮᱱᱮᱞ ᱯᱮ ᱥᱟᱵᱥᱠᱨᱟᱭᱤᱵᱟ᱾ ᱴᱷᱤᱠ ᱜᱮᱭᱟ, ᱛᱚᱵᱮ ᱧᱟᱯᱟᱢ ᱵᱚᱱ ᱱᱮᱠᱥᱴ ᱵᱷᱤᱰᱤᱭᱳ ᱨᱮ᱾ ᱢᱟ ᱮᱱᱠᱷᱟᱱ ᱥᱟᱱᱟᱢ ᱠᱚ ᱡᱚᱦᱟᱨ ᱜᱮ᱾